ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱱᱚᱣᱟ ᱢᱤᱞᱚᱱ ᱥᱴᱩᱰᱤᱭᱳ ᱨᱮ ᱢᱮᱱᱟᱜ ᱟᱠᱟᱫ ᱞᱤᱧᱟ᱾ ᱟᱫᱚ ᱟᱵᱚᱨᱮᱱ ᱥᱴᱩᱰᱤᱭᱳ ᱢᱩᱬᱩᱛᱤᱭᱟᱹ ᱪᱮᱫ ᱠᱟᱛᱷᱟ ᱠᱤᱱ ᱞᱟᱹᱭ ᱞᱟᱹᱜᱤᱫ, ᱫᱷᱮᱭᱟᱱ ᱛᱮᱯᱮ ᱟᱸᱡᱚᱢ ᱛᱟᱵᱚᱱᱟ᱾ ᱥᱟᱱᱟᱢ ᱠᱚᱜᱮ ᱡᱚᱦᱟᱨ᱾ ᱟᱹᱞᱤᱧ ᱨᱟᱢᱪᱚᱸᱫᱽᱨᱚ ᱥᱚᱨᱮᱱ᱾ ᱛᱮᱦᱮᱧ ᱥᱩᱱᱫᱚᱨ ᱫᱟ ᱛᱟᱹᱠᱤᱱ ᱱᱚᱰᱮ ᱠᱤᱱ ᱦᱮᱡ ᱟᱠᱟᱱᱟ ᱟᱨ ᱟᱹᱰᱤ ᱱᱟᱯᱟᱭ ᱠᱟᱛᱷᱟ ᱤᱫᱤ ᱠᱟᱛᱮ ᱟᱵᱚ ᱠᱤᱱ ᱩᱭᱦᱟᱹᱨ ᱟᱠᱟᱫ ᱵᱚᱱᱟ᱾ ᱠᱟᱛᱷᱟ ᱫᱚ ᱱᱚᱣᱟ ᱠᱟᱱᱟ ᱠᱤ ᱟᱹᱠᱤᱱᱟᱜ ᱚᱞ ᱥᱟᱶᱛᱮ ᱨᱚᱵᱤᱱᱫᱨᱚ ᱥᱟᱨ ᱛᱟᱹᱠᱤᱱᱟᱜ ᱚᱞ, ᱜᱩᱨᱩ ᱜᱚᱢᱠᱮ ᱛᱟᱹᱠᱤᱱᱟᱜ ᱥᱟᱶᱛᱮ ᱟᱵᱚᱨᱮᱱ ᱵᱚᱸᱜᱟ ᱵᱩᱨᱩ ᱠᱚᱣᱟᱜ ᱛᱷᱩᱢ ᱟᱨ ᱧᱩᱛᱩᱢ ᱛᱮ ᱟᱹᱰᱤᱜᱟᱱ ᱥᱮᱨᱮᱧ ᱵᱮᱱᱟᱣ ᱟᱠᱟᱱᱟ, ᱚᱞᱨᱮᱰᱤ ᱴᱨᱟᱠ ᱛᱮᱦᱮᱧ ᱦᱩᱭᱮᱱᱟ᱾ ᱛᱚ ᱟᱹᱰᱤ ᱥᱩᱨ ᱫᱤᱱ ᱨᱮᱜᱮ ᱟᱹᱠᱤᱱᱟᱜ ᱪᱮᱱᱮᱞ ᱨᱮ ᱦᱤᱡᱩᱜ ᱠᱟᱱᱟ᱾ ᱥᱟᱱᱟᱢ ᱠᱚ ᱛᱟᱵᱚ ᱛᱟᱺᱜᱤ ᱨᱮ ᱛᱟᱦᱮᱱ ᱢᱟ᱾ ᱟᱨ ᱟᱥᱟᱭᱟᱞᱤᱧ ᱢᱤᱫᱴᱟᱝ ᱱᱟᱣᱟ ᱯᱮᱴᱟᱨᱱ ᱨᱮᱭᱟᱜ ᱟᱵᱚᱨᱮᱱ ᱵᱚᱸᱜᱟ ᱵᱩᱨᱩᱣᱟᱜ ᱟᱨ ᱥᱟᱶᱛᱮ ᱜᱩᱨᱩ ᱜᱚᱢᱠᱮ ᱛᱟᱹᱠᱤᱱᱟᱜ ᱥᱮᱨᱮᱧ ᱟᱯᱮ ᱠᱚ ᱛᱟᱞᱟᱨᱮ ᱦᱤᱡᱩᱜᱼᱟ᱾ ᱟᱨ ᱚᱱᱟ ᱠᱷᱟᱹᱛᱤᱨ ᱛᱮ ᱟᱯᱮ ᱛᱟᱺᱜᱤ ᱨᱮ ᱛᱟᱦᱮᱱ ᱢᱟ ᱟᱨ ᱫᱟᱫᱟ ᱛᱟᱹᱠᱤᱱᱟᱜ ᱪᱮᱱᱮᱞ ᱟᱹᱰᱤ ᱡᱳᱨ ᱯᱟᱸᱡᱟᱭ ᱛᱟᱵᱚᱱ ᱢᱟ, ᱯᱟᱱᱛᱮ ᱛᱟᱵᱚᱱ ᱢᱟ ᱟᱨ ᱜᱚᱲᱚ ᱟᱹᱠᱤᱱ ᱢᱟ᱾ ᱡᱚᱦᱟᱨ᱾ ᱡᱚᱦᱟᱨ ᱜᱮ᱾ ᱟᱨ ᱢᱩᱪᱟᱹᱫ ᱨᱮ ᱟᱸᱡᱚᱢ ᱛᱟᱵᱚᱱ ᱯᱮ, ᱱᱚᱣᱟ ᱥᱮᱨᱮᱧ ᱫᱚᱯᱮ ᱧᱟᱢ ᱫᱟᱲᱮᱭᱟᱜᱼᱟ ᱱᱟᱦᱟᱜ᱾ ᱟᱹᱞᱤᱧ ᱞᱟᱹᱭ ᱟᱯᱮᱭᱟᱞᱤᱧ, ᱪᱮᱱᱮᱞ ᱱᱟᱦᱟᱜ ᱞᱮ ᱱᱟᱣᱟ ᱪᱮᱱᱮᱞ ᱞᱤᱧ ᱠᱷᱩᱞᱟᱹᱣᱮᱫᱼᱟ, ᱡᱤᱭᱚᱱ ᱫᱟᱨᱮ ᱤᱭᱩᱴᱩᱵᱽ ᱪᱮᱱᱮᱞ, ᱚᱱᱟ ᱨᱮᱯᱮ ᱧᱟᱢᱟ ᱥᱟᱜᱮᱱ ᱥᱟᱨᱱᱟ ᱯᱨᱚᱰᱟᱠᱥᱚᱱ᱾ ᱱᱚᱣᱟ ᱥᱮᱨᱮᱧ ᱫᱚ ᱱᱟᱦᱟᱜ ᱚᱸᱰᱮ ᱯᱮ ᱧᱟᱢ ᱛᱟᱵᱚᱱᱟ᱾ ᱜᱩᱨᱩ ᱜᱚᱢᱠᱮ ᱪᱮᱛᱟᱱ ᱛᱮ ᱱᱮᱦᱚᱨ, ᱡᱟᱦᱮᱨ ᱵᱚᱸᱜᱟ ᱪᱮᱛᱟᱱ ᱛᱮ ᱱᱮᱦᱚᱨ, ᱥᱮᱨᱢᱟ ᱵᱚᱸᱜᱟ ᱪᱮᱛᱟᱱ ᱛᱮ ᱱᱮᱦᱚᱨ, ᱠᱟᱹᱯᱤ ᱵᱩᱨᱩ ᱵᱚᱸᱜᱟ ᱪᱮᱛᱟᱱ ᱛᱮ ᱱᱮᱦᱚᱨ, ᱵᱤᱫᱩ ᱪᱟᱸᱫᱟᱱ ᱛᱤᱠᱤᱱ ᱧᱩᱛᱩᱢ ᱛᱮ ᱱᱮᱦᱚᱨ, ᱡᱚᱛᱚ ᱞᱮᱠᱟᱱ ᱱᱮᱦᱚᱨ ᱥᱮᱨᱮᱧ ᱯᱮ ᱧᱟᱢ ᱫᱟᱲᱮᱭᱟᱜᱼᱟ᱾ ᱚᱱᱛᱚᱨ ᱡᱤᱣᱤ ᱡᱟᱯᱟᱜ ᱱᱮᱦᱚᱨ, ᱡᱟᱦᱟᱸ ᱪᱮ ᱜᱩᱨᱩ ᱜᱚᱢᱠᱮᱭᱟᱜ ᱠᱟᱦᱮᱫ, ᱜᱩᱨᱩ ᱜᱚᱢᱠᱮᱭᱟᱜ ᱚᱢᱚᱝ, ᱚᱱᱠᱟᱱᱟᱜ ᱧᱟᱢᱚᱜ ᱞᱮᱠᱟᱱᱟᱜ, ᱟᱨ ᱵᱟᱝ ᱱᱚᱣᱟ ᱵᱤᱫᱩ ᱪᱟᱸᱫᱟᱱ ᱛᱤᱠᱤᱱᱟᱜ ᱴᱷᱮᱱ ᱠᱷᱚᱱᱟᱜ ᱵᱳᱨ ᱧᱟᱢᱚᱜ ᱞᱮᱠᱟᱱᱟᱜ, ᱚᱢᱚᱝ ᱧᱟᱢᱚᱜ ᱞᱮᱠᱟᱱᱟᱜ ᱥᱮᱨᱮᱧ ᱠᱚ, ᱱᱮᱦᱚᱨ ᱠᱚ ᱡᱚᱛᱚ ᱯᱮ ᱧᱟᱢ ᱛᱟᱵᱚᱱᱟ᱾ ᱛᱟᱺᱜᱤ ᱨᱮ ᱛᱟᱵᱚ ᱛᱟᱦᱮᱱ ᱛᱟᱵᱚᱱ ᱯᱮ᱾ ᱤᱧ ᱥᱩᱱᱫᱚᱨ ᱢᱳᱦᱚᱱ ᱦᱮᱢᱵᱨᱚᱢ, ᱱᱟᱣᱟ ᱪᱮᱱᱮᱞ ᱱᱟᱦᱟᱜ ᱱᱚᱣᱟ ᱱᱮᱦᱚᱨ ᱞᱟᱹᱜᱤᱫ ᱫᱚ ᱡᱤᱭᱚᱱ ᱫᱟᱨᱮ ᱤᱭᱩᱴᱩᱵᱽ ᱪᱮᱱᱮᱞ ᱧᱮᱞ ᱫᱟᱲᱮᱭᱟᱜᱼᱟ ᱯᱮ᱾ ᱟᱨ ᱥᱮᱨᱮᱧ ᱫᱚ ᱦᱩᱭᱩᱜ ᱠᱟᱱᱟ ᱥᱟᱜᱮᱱ ᱥᱟᱨᱱᱟ ᱯᱨᱚᱰᱟᱠᱥᱚᱱ᱾ ᱡᱚᱦᱟᱨ ᱜᱮ᱾